ᱢᱟᱥᱮ ᱢᱟᱹᱭ ᱦᱤᱡᱩᱜ ᱯᱮ, ᱢᱟᱥᱮ ᱦᱤᱞᱤ ᱦᱤᱡᱩᱜ ᱯᱮ, ᱰᱟᱸᱰᱟ ᱨᱮ ᱛᱟᱹᱵᱤᱡ ᱤᱧ ᱛᱚᱞ ᱜᱚᱫ ᱟᱯᱮ᱾ ᱢᱟᱥᱮ ᱢᱟᱹᱭ ᱦᱤᱡᱩᱜ ᱯᱮ, ᱢᱟᱥᱮ ᱦᱤᱞᱤ ᱦᱤᱡᱩᱜ ᱯᱮ, ᱰᱟᱸᱰᱟ ᱨᱮ ᱛᱟᱹᱵᱤᱡ ᱤᱧ ᱛᱚᱞ ᱜᱚᱫ ᱟᱯᱮ᱾ ᱡᱟᱦᱟᱸᱭ ᱟᱜᱟᱨ ᱦᱚᱲᱢᱚ ᱠᱚ, ᱞᱟᱡ ᱠᱚ, ᱰᱟᱸᱰᱟ ᱠᱚ ᱟᱨ ᱟᱯᱮ ᱨᱮᱱ ᱵᱚᱭᱦᱟ ᱜᱮ ᱡᱟᱦᱟᱸᱭ ᱠᱚ ᱨᱟᱱᱮᱫ ᱯᱮᱭᱟ ᱡᱟᱹᱲᱤ ᱵᱩᱴᱤ ᱭᱟ ᱡᱟᱦᱟᱸᱭ ᱰᱚᱠᱴᱚᱨ ᱯᱩᱨᱟᱹ ᱵᱤᱥᱣᱟᱥ ᱦᱮᱱᱟᱜ ᱛᱟᱭᱟ, ᱭᱟᱹᱠᱤᱱ ᱦᱮᱱᱟᱜ ᱛᱟᱭᱟ, ᱚᱱᱠᱟᱱ ᱠᱚᱲᱟ ᱠᱚ ᱞᱟᱹᱜᱤᱫ ᱡᱟᱦᱟᱸ ᱫᱚ ᱟᱱᱫᱷ ᱵᱤᱥᱣᱟᱥ ᱨᱮ ᱱᱤᱛ ᱦᱟᱹᱵᱤᱡ ᱯᱷᱮᱞᱟᱣ ᱦᱮᱱᱟᱜ ᱯᱮᱭᱟ, ᱛᱚ ᱯᱞᱤᱡ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱦᱟᱹᱵᱤᱡ ᱧᱮᱞ ᱯᱮ᱾ ᱟᱹᱰᱤ ᱛᱮ ᱟᱹᱰᱤ ᱨᱳᱢᱟᱱᱪᱚᱠᱚᱨ ᱢᱳᱴᱤᱵᱷᱮᱥᱚᱱ ᱢᱮᱱᱟᱜᱼᱟ᱾ ᱟᱨ ᱮᱵᱟᱨᱚᱜ ᱨᱮᱜᱮ ᱡᱟᱦᱟᱸ ᱫᱚ ᱟᱵᱚ ᱱᱤᱭᱟᱹ ᱵᱷᱤᱰᱤᱭᱳ ᱧᱮᱞ ᱠᱟᱛᱮ ᱟᱵᱚ ᱪᱮᱛᱟᱣᱱᱤ ᱵᱚᱱ ᱧᱟᱢᱮᱫ ᱠᱟᱱᱟ, ᱡᱟᱦᱟᱱᱟᱜ ᱵᱟᱝ ᱡᱟᱦᱟᱱᱟᱜ ᱠᱤ ᱵᱚᱞᱮ ᱠᱟᱹᱦᱤ ᱚᱠᱚᱭ ᱦᱚᱲ ᱴᱷᱮᱱ ᱵᱚᱱ ᱵᱤᱥᱣᱟᱥᱚᱜᱼᱟ᱾ ᱚᱱᱠᱟᱱᱟᱜ ᱥᱤᱱ ᱠᱟᱱᱟ ᱡᱟᱦᱟᱸ ᱫᱚᱠᱚ ᱢᱮᱛᱟᱜᱼᱟ ᱥᱩᱯᱨᱤᱭᱟ ᱫᱟᱫᱟ, ᱢᱤᱫᱴᱮᱡ ᱥᱟᱯ ᱵᱟᱞᱟ ᱵᱤᱧ ᱵᱟᱞᱟ ᱫᱤᱠᱩ ᱦᱤᱡᱩᱜ ᱠᱟᱱᱟ ᱟᱯᱮ ᱟᱛᱳ ᱨᱮ, ᱦᱮᱡ ᱠᱟᱛᱮ ᱩᱱᱤ ᱡᱟᱹᱲᱤ ᱵᱩᱴᱤ ᱨᱟᱱᱮ ᱮᱢᱟ ᱯᱮ ᱠᱟᱱᱟ, ᱦᱟᱱᱟ ᱱᱚᱣᱟ ᱵᱟᱦᱟᱱᱟ ᱠᱟᱛᱮ ᱡᱟᱫᱩ ᱠᱚ ᱫᱮᱠᱷᱟᱣ ᱠᱟᱛᱮ ᱵᱤᱧ ᱠᱚ ᱮᱱᱮᱡ ᱠᱟᱛᱮ᱾ ᱛᱚ ᱚᱱᱠᱟᱱ ᱨᱮ ᱵᱤᱞᱠᱩᱞ ᱟᱞᱚᱯᱮ ᱵᱤᱥᱣᱟᱥᱚᱜᱼᱟ᱾ ᱚᱱᱟ ᱞᱟᱹᱜᱤᱫ ᱱᱤᱭᱟᱹ ᱵᱷᱤᱰᱤᱭᱳ ᱠᱚ ᱵᱮᱱᱟᱣ ᱠᱟᱫᱟ᱾ ᱟᱨ ᱚᱱᱠᱟᱱ ᱫᱤᱠᱩ ᱠᱷᱚᱱ ᱪᱮᱫ ᱞᱮᱠᱟ ᱫᱩᱨ ᱵᱚᱱ ᱛᱟᱦᱮᱱᱟ ᱟᱨ ᱪᱮᱫ ᱞᱮᱠᱟ ᱩᱱᱠᱩ ᱵᱚᱱ ᱮᱥᱮᱫ ᱫᱟᱲᱮᱭᱟᱠᱚᱣᱟ ᱟᱠᱚᱣᱟᱜ ᱡᱟᱫᱩ ᱠᱷᱚᱱ, ᱚᱱᱟ ᱞᱟᱹᱜᱤᱫ ᱛᱮ ᱱᱤᱭᱟᱹ ᱵᱷᱤᱰᱤᱭᱳ ᱠᱚ ᱵᱮᱱᱟᱣ ᱠᱟᱫᱟ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱧᱮᱞᱟ ᱱᱤᱭᱟᱹ ᱵᱷᱤᱰᱤᱭᱳ ᱚᱠᱟ ᱨᱮ ᱵᱚᱱ ᱧᱟᱢᱟ, ᱪᱮᱫ ᱞᱮᱠᱟᱱᱟᱜ ᱥᱮᱨᱮᱧ ᱠᱟᱱᱟ, ᱪᱮᱫ ᱞᱮᱠᱟᱱᱟᱜ ᱵᱷᱤᱰᱤᱭᱳ ᱠᱟᱱᱟ, ᱡᱟᱦᱟᱸ ᱫᱚ ᱯᱩᱨᱟᱹ ᱠᱚᱢᱮᱰᱤ ᱠᱮ ᱥᱟᱛᱷ ᱠᱟᱱᱟ ᱟᱨ ᱟᱹᱰᱤ ᱨᱳᱢᱟᱱᱪᱤᱠ ᱨᱳᱢᱟᱱᱴᱤᱠ ᱡᱟᱦᱟᱸ ᱠᱤᱱ ᱥᱮᱨᱮᱧ ᱠᱟᱫ ᱫᱚ ᱢᱮᱱᱛᱟ ᱥᱚᱨᱮᱱ ᱟᱨ ᱱᱚᱢᱤᱛᱟ ᱠᱤᱥᱠᱩ ᱫᱚ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞ ᱠᱟᱜ ᱜᱮ᱾ ᱨᱮᱱᱟᱜ ᱥᱮᱨᱮᱧ ᱧᱩᱛᱩᱢ ᱫᱚᱠᱚ ᱫᱚᱦᱚ ᱠᱟᱫᱟ ᱥᱩᱯᱨᱤᱭᱟ ᱫᱟᱫᱟ, ᱟᱨ ᱥᱮᱨᱮᱧ ᱠᱟᱜ ᱛᱟᱵᱚᱱᱟ ᱢᱮᱦᱮᱱᱛᱟ ᱥᱚᱨᱮᱱ, ᱱᱚᱢᱤᱛᱟ ᱠᱤᱥᱠᱩ, ᱡᱟᱦᱟᱸ ᱫᱚ ᱟᱹᱰᱤ ᱨᱚᱢᱚᱡᱽ ᱜᱮ ᱵᱟᱹᱲᱤᱡ ᱥᱮᱨᱮᱧ ᱠᱟᱱᱟ᱾ ᱳᱠᱮ, ᱥᱳ ᱜᱟᱛᱮ ᱠᱚ, ᱱᱤᱭᱟᱹ ᱵᱟᱨ ᱡᱟᱦᱟᱸ ᱥᱮᱨᱮᱧ ᱥᱟᱛᱮ ᱵᱟᱱᱟᱢ ᱠᱟᱜ ᱛᱟᱵᱚᱱᱟ ᱩᱱᱤ ᱫᱚ ᱰᱤᱡᱮ ᱚᱵᱤᱱᱟᱥ ᱢᱟᱨᱟᱱᱰᱤ ᱫᱟᱫᱟ, ᱟᱨ ᱱᱤᱭᱟᱹ ᱵᱟᱨ ᱡᱚ ᱵᱤ ᱞᱤᱨᱤᱠᱥ ᱮᱱᱮᱡ ᱥᱮᱨᱮᱧ ᱧᱩᱛᱩᱢ ᱥᱚᱪᱟᱣ ᱵᱩᱡᱷᱟᱹᱣ ᱠᱟᱛᱮ ᱩᱱᱤ ᱫᱚ ᱞᱟᱹᱴᱤᱯ ᱠᱤᱥᱠᱩ ᱫᱟ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱨᱮᱱᱟᱜ ᱥᱮᱨᱮᱧ ᱡᱟᱦᱟᱸ ᱨᱮ ᱨᱮᱠᱚᱨᱰᱤᱝ ᱦᱩᱭ ᱠᱟᱱᱟ ᱰᱤᱡᱮ ᱚᱵᱤᱱᱟᱥ ᱢᱟᱨᱟᱱᱰᱤ, ᱟᱨ ᱱᱤᱭᱟᱹ ᱵᱷᱤᱰᱤᱭᱳ ᱨᱮᱱᱟᱜ ᱡᱟᱦᱟᱸᱴᱟᱜ ᱪᱮᱱᱮᱞ ᱨᱮ ᱯᱷᱩᱞ ᱵᱷᱤᱰᱤᱭᱳ ᱯᱮ ᱧᱮᱞ ᱧᱟᱢᱟ ᱚᱱᱟ ᱧᱩᱛᱩᱢ ᱫᱚ ᱦᱩᱭᱩᱜ ᱠᱟᱱᱟ ᱥᱟᱱᱛᱟᱞ ᱴᱚᱱ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱱ ᱠᱚᱣᱟ ᱩᱱᱠᱩ ᱫᱚ ᱠᱟᱱᱟ ᱠᱚ ᱴᱩᱭᱞᱟ ᱥᱟᱹᱫᱷᱩ ᱵᱟᱵᱟ, ᱯᱟᱢᱯᱟ ᱢᱩᱨᱢᱩ ᱟᱨ ᱰᱟᱭᱨᱮᱠᱴᱚᱨ ᱠᱟᱜ ᱛᱟᱵᱚᱱᱟ ᱚᱵᱤᱱᱟᱥ ᱢᱩᱨᱢᱩ᱾ ᱳᱠᱮ, ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱠᱳᱨᱤᱭᱳᱜᱨᱟᱯᱷᱟᱨ ᱱᱤᱱᱤ ᱰᱟᱱᱥ ᱱᱤᱝᱠᱟᱹ ᱥᱮ ᱚᱱᱠᱟ ᱥᱮ ᱱᱤᱝᱠᱟᱹ ᱞᱟᱹᱭ ᱪᱮᱫ ᱠᱟᱜ ᱠᱚ ᱩᱱᱤ ᱠᱟᱱᱟ ᱯᱟᱢᱯᱟ ᱢᱩᱨᱢᱩ ᱟᱨ ᱥᱩᱢᱚᱱᱞᱚᱛᱟ ᱢᱟᱨᱟᱱᱰᱤ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱰᱤᱯᱳ ᱠᱚ ᱩᱱᱤ ᱠᱮᱢᱮᱨᱟ ᱣᱟᱞᱟ ᱥᱟᱸᱜᱟᱛ ᱟᱨ ᱮᱰᱤᱴ ᱦᱚᱸ ᱮᱰᱤᱴ ᱠᱟᱜ ᱛᱟᱵᱚᱱᱟ ᱠᱮᱢᱮᱨᱟ ᱣᱟᱞᱟ ᱥᱟᱸᱜᱟᱛ ᱟᱨ ᱥᱚᱧᱡᱩ᱾ ᱳᱠᱮ, ᱱᱤᱭᱟᱹ ᱵᱷᱤᱰᱤᱭᱳ ᱨᱮ ᱡᱚ ᱵᱤ ᱯᱚᱭᱥᱟ ᱠᱷᱚᱨᱪᱟᱭᱮᱱᱟ, ᱠᱷᱚᱨᱪᱟ ᱚᱱᱟ ᱠᱷᱚᱨᱪᱟ ᱪᱩᱠᱟᱹᱣ ᱠᱟᱜ ᱛᱟᱵᱚᱱᱟ ᱩᱱᱤ ᱠᱟᱱᱟ ᱵᱟᱹᱲᱩ ᱢᱟᱨᱟᱱᱰᱤ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱮᱫ ᱞᱟᱭᱤᱠ ᱯᱮ, ᱵᱟᱝ ᱰᱤᱥᱞᱟᱭᱤᱠ ᱯᱮ, ᱦᱤᱡᱩᱜ ᱵᱟᱲᱟ ᱵᱤᱱ ᱥᱟᱵᱥᱠᱨᱟᱭᱤᱵ ᱯᱮ, ᱵᱮᱞ ᱟᱭᱠᱚᱱ ᱥᱟᱢᱱᱟ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱪᱮᱱᱮᱞ ᱯᱮ ᱧᱮᱞ ᱧᱟᱢᱟ᱾ Okay, thank you so much. 21 ᱵᱚᱪᱷᱚᱨ, 25 ᱵᱚᱪᱷᱚᱨ ᱦᱩᱭᱮ, ᱠᱤᱣᱟ ᱠᱩᱪᱩ᱾